ᱦᱟᱞᱮᱞᱩᱭᱟ᱾ ᱟᱨ ᱩᱱ ᱚᱠᱛᱮ ᱨᱮ ᱩᱱᱠᱩ ᱪᱮᱞᱟ ᱠᱚᱫᱚ ᱟᱹᱰᱤ ᱟᱸᱴ ᱠᱚ ᱵᱚᱛᱚᱨ ᱮᱱᱟ ᱚᱱᱟ ᱵᱤᱨᱵᱟᱶ ᱧᱮᱞᱛᱮ᱾ उस समय वो चेले लोग बहुत डर गए आंधी और ᱮᱱᱛᱮ ᱞᱟᱹᱣᱠᱟᱹ ᱩᱱᱩᱢᱚᱜ ᱠᱟᱱ ᱛᱟᱠᱚᱣᱟ᱾ और क्योंकि नाव हिल रहे थे। ᱦᱟᱞᱮᱞᱩᱭᱟ᱾ ᱦᱟᱞᱮᱞᱩᱭᱟ᱾ ᱞᱟᱹᱣᱠᱟᱹ ᱩᱱᱩᱢᱚᱜ ᱠᱟᱱᱟ, ᱫᱟᱜ ᱮ ᱪᱟᱯᱟᱫ ᱫᱟ ᱩᱱᱠᱩᱣᱟᱜ ᱞᱟᱹᱣᱠᱟᱹ ᱵᱷᱤᱛᱨᱤ ᱛᱮ᱾ नाव हिल रहा था और पानी भी छिटक रहा था, उनके नाव के अंदर जा रहा था। ᱩᱱ ᱥᱚᱢᱚᱭ ᱫᱚ ᱡᱤᱥᱩ ᱢᱟᱹᱥᱤ ᱦᱚᱲᱢᱚ ᱨᱮ ᱛᱟᱦᱮᱸ ᱠᱟᱱᱟ᱾ उस समय यीशु मसीह शारीरिक रूप में थे। ᱩᱱ ᱨᱮᱫᱚ ᱵᱟᱭ ᱜᱚᱡ ᱠᱟᱱ ᱛᱟᱦᱮᱱᱟ ᱩᱱ ᱦᱟᱹᱵᱤᱡ ᱛᱮᱫᱚ᱾ उस समय तक यीशु मसीह ने मृत्यु को ग्रहण नहीं किया था। ᱟᱨ ᱩᱱ ᱥᱚᱢᱚᱭ ᱫᱚ ᱥᱚᱱᱚᱛ ᱡᱤᱣᱤ ᱵᱟᱭ ᱦᱮᱡ ᱠᱟᱱ ᱛᱟᱦᱮᱸ ᱠᱟᱱᱟ᱾ उस समय पवित्र आत्मा भी नहीं आया था। ᱟᱨ ᱚᱱᱟ ᱤᱭᱟᱹᱛᱮ ᱪᱮᱞᱟ ᱠᱚᱫᱚ ᱩᱱᱤ ᱥᱟᱶ ᱛᱮᱠᱚ ᱛᱟᱦᱮᱸ, ᱤᱥᱚᱨ ᱥᱟᱶ ᱛᱮᱠᱚ ᱛᱟᱦᱮᱱ ᱠᱟᱱ ᱛᱟᱦᱮᱸ ᱨᱮᱦᱚᱸ ᱟᱭᱢᱟ ᱫᱷᱟᱣ ᱵᱟᱠᱚ ᱵᱤᱥᱣᱟᱥ ᱫᱟᱲᱮᱭᱟᱜ ᱠᱟᱱ ᱛᱟᱦᱮᱸ ᱠᱟᱱᱟ᱾ उस समय परमेश्वर यीशु मसीह उनके साथ रहते हुए भी बहुत समय वो लोग विश्वास नहीं कर पा रहे थे। ᱟᱭᱢᱟ ᱫᱷᱟᱣ ᱠᱚ ᱵᱚᱛᱚᱨᱚᱜ ᱠᱟᱱ ᱛᱟᱦᱮᱸ ᱠᱟᱱᱟ᱾ बहुत समय वो लोग डरते थे। ᱫᱟᱹᱲᱮᱫ ᱠᱟᱱ ᱛᱟᱦᱮᱸ ᱠᱚ᱾ वो लोग भागते थे। ᱠᱟᱹᱠᱤᱭᱟᱹᱣᱮᱫ ᱛᱟᱦᱮᱸ ᱠᱚ᱾ वो लोग चिल्लाते थे। ᱵᱚᱛᱚᱨᱚᱜ ᱠᱟᱱ ᱛᱟᱦᱮᱸ ᱠᱚ᱾ डरते थे। ᱟᱭᱢᱟ ᱞᱮᱠᱟ ᱦᱩᱭᱩᱜ ᱠᱟᱱ ᱛᱟᱦᱮᱸ ᱠᱟᱱᱟ᱾ बहुत प्रकार हो सकते थे। ᱢᱮᱱᱠᱷᱟᱱ ᱩᱱᱠᱩ ᱪᱮᱞᱟ ᱜᱮ लेकिन वो चेले भी ᱛᱤᱨᱮ ᱡᱤᱥᱩ ᱢᱟᱹᱥᱤ ᱜᱚᱡ ᱮᱱᱟ, जब यीशु मसीह का मृत्यु हो गया, ᱤᱱᱟᱹ ᱠᱟᱛᱮ ᱛᱚᱯᱟ ᱠᱷᱚᱱᱮ ᱡᱤᱣᱮᱫ ᱵᱮᱨᱮᱫ ᱮᱱᱟ᱾ जब वो मृत्यु में से जी उठे, ᱟᱨ ᱥᱮᱨᱢᱟ ᱛᱮ ᱨᱟᱠᱟᱵ ᱮᱱᱟ᱾ जब वो स्वर्ग में चले गए, ᱥᱚᱱᱚᱛ ᱡᱤᱣᱤ ᱦᱮᱡ ᱮᱱᱟ᱾ पवित्र आत्मा आया, ᱩᱱᱠᱩ ᱪᱮᱞᱟ ᱜᱮ वो चेले ही ᱡᱤᱥᱩ ᱢᱟᱹᱥᱤ ᱠᱷᱚᱱ ᱞᱟᱹᱴᱩ ᱞᱟᱹᱴᱩ ᱦᱟᱦᱟᱲᱟ ᱠᱚ ᱠᱟᱹᱢᱤ ᱠᱮᱫᱟ᱾ यीशु मसीह से बड़े बड़े आश्चर्य काम किए। ᱟᱨ ᱛᱤᱥ ᱦᱚᱸ ᱵᱟᱠᱚ ᱵᱚᱛᱚᱨ ᱞᱮᱱᱟ᱾ वो लोग कभी नहीं डरे। ᱟᱨ ᱛᱤᱥ ᱦᱚᱸ ᱯᱟᱹᱪᱷᱞᱟᱹ ᱵᱟᱠᱚ ᱯᱟᱹᱪᱷᱞᱟᱹ ᱞᱮᱱᱟ᱾ वो लोग कभी पीछे नहीं हटे। ᱫᱟᱲᱮ ᱛᱮᱠᱚ ᱯᱮᱨᱮᱡ ᱮᱱᱟ᱾ वो सामर्थ से भर गए। Hallelujah. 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 ᱫᱩᱞᱟᱹᱲᱤᱭᱟᱹ, ᱛᱮᱦᱮᱧ प्यारो, आज ᱛᱮᱦᱮᱧ ᱦᱚᱸ ᱟᱵᱚ ᱦᱚᱸ ᱡᱩᱫᱤ ᱡᱤᱞ ᱨᱮ ᱡᱩᱫᱤ ᱟᱵᱚ ᱵᱚᱱ ᱛᱟᱦᱮᱱ ᱠᱷᱟᱱ, आज भी आज हम अगर शरीर में रहेंगे, ᱡᱤᱞ ᱨᱮ ᱡᱩᱫᱤ ᱟᱵᱚ ᱡᱤᱭᱚᱱ ᱵᱚᱱ ᱵᱤᱛᱟᱹᱣ ᱠᱷᱟᱱ, अगर शारीरिक रूप में अगर हम जीवन को व्यतीत करेंगे, ᱡᱤᱥᱩ ᱢᱟᱹᱥᱤ ᱟᱢ ᱛᱩᱞᱩᱡ ᱢᱮᱱᱟᱭᱟ᱾ हाँ, यीशु मसीह आपके साथ है। ᱢᱮᱱᱠᱷᱟᱱ ᱟᱢ ᱵᱟᱧᱪᱟᱣ ᱵᱟᱢ ᱟᱯᱱᱟᱨ ᱫᱟᱲᱮᱭᱟᱜᱼᱟ᱾ लेकिन आप बचाव को अपना नहीं कर पाएंगे। ᱮᱱᱛᱮ ᱟᱢ ᱡᱤᱞ ᱨᱮ ᱢᱮᱱᱟᱢᱟ᱾ क्योंकि आप शारीरिक रूप में ᱛᱮᱦᱮᱧ ᱟᱢ ᱡᱤᱞ ᱨᱮᱢ ᱛᱟᱦᱮᱱ ᱠᱷᱟᱱ, आप अगर शरीर में रहेंगे, ᱟᱢ ᱫᱚᱢ ᱵᱚᱛᱚᱨᱚᱜᱼᱟ᱾ आप डरेंगे। ᱡᱤᱞ ᱨᱮᱢ ᱛᱟᱦᱮᱱ ᱠᱷᱟᱱ, आप अगर शरीर में रहेंगे, ᱟᱢ ᱴᱷᱮᱱ ᱚᱵᱷᱟᱵ ᱦᱩᱭᱩᱜᱼᱟ᱾ आप में अभाव आएगा। ᱚᱥᱟᱱᱛᱤ ᱦᱩᱭᱩᱜᱼᱟ᱾ अशांति आएगा। ᱨᱩᱣᱟᱹ ᱦᱟᱹᱥᱩ ᱛᱮᱢ ᱛᱮᱱᱚᱜᱚᱜᱼᱟ᱾ आप बीमारियों से जकड़ जाएंगे। ᱢᱮᱱᱠᱷᱟᱱ, लेकिन ᱟᱢ ᱡᱩᱫᱤ ᱟᱛᱢᱟ ᱨᱮᱢ ᱛᱟᱦᱮᱱ ᱠᱷᱟᱱ, आप अगर आत्मा में रहेंगे, ᱡᱤᱣᱤ ᱛᱮ ᱯᱮᱨᱮᱡ ᱮᱢ ᱛᱟᱦᱮᱱ ᱠᱷᱟᱱ, आत्मा से भरे हुए रहेंगे। ᱩᱱᱠᱩ ᱡᱤᱥᱩ ᱢᱟᱹᱥᱤ, ᱩᱱᱠᱩ ᱪᱮᱞᱟ ᱠᱚ, ᱚᱠᱚᱭ ᱫᱚ ᱩᱱᱠᱩ ᱵᱚᱛᱚᱨᱚᱜ ᱠᱟᱱ ᱛᱟᱦᱮᱸᱫ, ᱠᱚᱪᱲᱟᱣᱮᱫ ᱠᱚ ᱛᱟᱦᱮᱸ ᱠᱟᱱ, ᱚᱠᱚᱭ ᱫᱚ ᱰᱩᱨᱩᱠᱤᱭᱟᱹ ᱢᱮᱱᱛᱮ ᱠᱚ ᱢᱮᱱ ᱦᱚᱪᱚ ᱞᱮᱱ᱾ वो चेले जो डरते थे हमेशा, जिनको डरपोक बोला गया था। ᱩᱱᱠᱩ ᱛᱤᱨᱮ ᱡᱤᱣᱤ ᱛᱮᱠᱚ ᱯᱮᱨᱮᱡ ᱮᱱᱟ᱾ जब वो आत्मा से भर गए, ᱟᱨ ᱩᱱᱠᱩ ᱦᱚᱛᱮ ᱛᱮ ᱫᱟᱲᱮ ᱢᱟᱨᱟᱝ ᱢᱟᱨᱟᱝ ᱠᱟᱹᱢᱤ ᱠᱚ ᱦᱩᱭᱩᱜ ᱠᱟᱱ ᱛᱟᱦᱮᱸᱫ᱾ उनके द्वारा एक सामर्थ का काम ᱟᱨ ᱛᱤᱥ ᱦᱚᱸ ᱵᱟᱠᱚ ᱵᱚᱛᱚᱨ ᱞᱮᱱᱟ᱾ और वो कभी नहीं डरे। ᱦᱟᱞᱮᱞᱩᱭᱟ᱾ ᱦᱟᱞᱮᱞᱩᱭᱟ᱾ ᱥᱚ ᱫᱩᱞᱟᱹᱲᱤᱭᱟᱹ, ᱛᱮᱦᱮᱧ ᱦᱚᱸ प्यारो, आज भी ᱩᱱᱠᱩ ᱪᱮᱞᱟ ᱠᱚ ᱞᱮᱠᱟ ᱫᱚ ᱵᱟᱝ᱾ उस चेले लोगों जैसे नहीं। ᱩᱱᱠᱩ ᱡᱤᱞ ᱨᱮᱠᱚ ᱛᱟᱦᱮᱸ ᱠᱟᱱ ᱟᱨ ᱞᱟᱹᱣᱠᱟᱹ ᱨᱮᱠᱚ ᱫᱮᱡ ᱠᱟᱱ ᱟᱨ ᱠᱚ ᱯᱟᱨᱚᱢᱚᱜ ᱠᱟᱱ ᱛᱟᱦᱮᱸ ᱟᱨ ᱠᱚ ᱵᱚᱛᱚᱨᱚᱜ ᱞᱮᱱ, ᱚᱱᱠᱟ ᱫᱚ ᱵᱟᱝ᱾ जो शरीर में थे और नाव में थे और जो डरते थे, वो लोग के जैसे नहीं। ᱟᱵᱚ ᱛᱩᱞᱩᱡ ᱫᱚ ᱱᱤᱛᱚᱜ ᱫᱚ ᱟᱵᱚ ᱵᱚᱱ ᱵᱟᱰᱟᱭᱟ, ᱥᱚᱱᱚᱛ ᱡᱤᱣᱤ ᱟᱵᱚ ᱵᱚᱱ ᱧᱟᱢ ᱟᱠᱟᱫᱮᱭᱟ᱾ अभी हम जानते हैं कि हमें पवित्र आत्मा का दान मिला है। ᱟᱨ ᱚᱱᱟᱛᱮ ᱟᱵᱚ ᱫᱚ ᱵᱚᱛᱚᱨᱚᱜ ᱨᱮᱭᱟᱜ ᱡᱟᱹᱨᱩᱲ ᱫᱚ इसलिए हमें डर का कोई जरूरत नहीं है। ᱩᱱᱨᱮ ᱛᱤᱨᱮ ᱡᱤᱥᱩ ᱢᱟᱹᱥᱤ ᱵᱮᱨᱮᱫ ᱱᱟ᱾ और उस समय जब यीशु मसीह उठे, ᱟᱨ ᱮ ᱢᱮᱛᱟᱣᱫᱟ, "ᱛᱷᱤᱨᱚᱜ ᱢᱮ᱾" और वो उन्होंने आंधी को बोला, "रुक जाओ, थम जाओ।" ᱛᱷᱤᱨᱚᱜ ᱢᱮ᱾ थम जाओ। ᱛᱮᱦᱮᱧ ᱦᱚᱸ ᱫᱩᱞᱟᱹᱲᱤᱭᱟᱹ, आज भी प्यारो, ᱩᱱᱤ ᱡᱤᱥᱩ ᱢᱟᱹᱥᱤ ᱫᱚ ᱟᱢ ᱛᱩᱞᱩᱡ ᱢᱮᱱᱟᱭᱟ᱾ वो यीशु मसीह आपके साथ है। ᱟᱢ ᱴᱷᱮᱱ ᱢᱮᱱᱟᱭᱟ᱾ आपके पास है। ᱦᱟᱞᱮᱞᱩᱭᱟ᱾ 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 ᱟᱢᱮᱢ ᱢᱮᱛᱟᱣᱟᱜ ᱠᱷᱟᱡ ᱛᱮᱦᱮᱧ ᱚᱱᱟ ᱵᱤᱨᱵᱟᱜ ᱫᱚ ᱛᱩᱠᱩᱢᱚᱜᱼᱟ᱾ आप अगर बोलेंगे तो आंधी और तूफान रुक जाएगा। ᱦᱟᱞᱮᱞᱩᱭᱟ᱾ ᱦᱟᱞᱮᱞᱩᱭᱟ᱾ ᱡᱤᱥᱩ ᱢᱟᱹᱥᱤ ᱚᱠᱛᱮ, ᱥᱚᱨᱤ, ᱩᱱᱠᱩ ᱪᱮᱞᱟ ᱠᱚ ᱚᱠᱛᱮ ᱨᱮ, ᱩᱱ ᱥᱚᱢᱚᱭ ᱡᱤᱥᱩ ᱢᱟᱹᱥᱤ ᱛᱟᱦᱮᱸ ᱠᱟᱱ ᱚᱠᱛᱮ ᱫᱚ ᱡᱤᱥᱩ ᱢᱟᱹᱥᱤ ᱩᱱᱠᱩ ᱥᱟᱶ ᱥᱟᱶᱛᱮ ᱛᱟᱦᱮᱱ ᱠᱟᱱ ᱛᱟᱦᱮᱸ ᱠᱟᱱᱟ᱾ उस समय यीशु मसीह उनके साथ साथ रहते थे, उनके चेलों के साथ। ᱩᱱᱠᱩᱣᱟᱜ ᱞᱟᱹᱣᱠᱟᱹ ᱠᱚᱨᱮ ᱜᱤᱛᱤᱡᱚᱜ ᱠᱟᱱ ᱛᱟᱦᱮᱸ ᱠᱟᱱᱟ᱾ उनके नाव में सोए रहते थे। ᱩᱱᱠᱩ ᱯᱟᱱᱛᱮ ᱨᱮ ᱛᱟᱦᱮᱱ ᱠᱟᱱ ᱛᱟᱦᱮᱸ ᱠᱟᱱᱟ᱾ उनके एकदम करीब में रहते थे। ᱱᱤᱛᱚᱜ ᱤᱡ ᱡᱤᱥᱩ ᱢᱟᱹᱥᱤ ᱫᱚ, ᱡᱤᱣᱮᱫ ᱵᱮᱨᱮᱫ ᱤᱡ ᱡᱤᱥᱩ ᱢᱟᱹᱥᱤ ᱫᱚ ᱱᱤᱛᱚᱜ ᱫᱚ ᱟᱵᱚ ᱥᱟᱶ ᱥᱟᱶ ᱛᱮᱫᱚ ᱵᱟᱝ, ᱩᱱᱤ ᱫᱚ ᱟᱵᱚ ᱨᱮ ᱛᱟᱦᱮᱱ ᱠᱟᱱᱟ᱾ अभी जो मृत्यु से जी उठने वाला हमारा प्रभु यीशु मसीह जो है, हमारे साथ साथ नहीं रहते, हमारे अंदर में रहते हैं। ᱟᱨ ᱩᱱ ᱥᱚᱢᱚᱭ ᱫᱚ ᱡᱤᱥᱩ ᱢᱟᱹᱥᱤ ᱚᱱᱟᱛᱮ ᱨᱚᱲ ᱞᱮᱫᱟ, "ᱛᱷᱤᱨᱚᱜ ᱢᱮ, ᱵᱤᱨ ᱵᱟᱝ᱾" इसलिए उस समय यीशु मसीह ने बोला उस आंधी और तूफान को, "रुक जाओ।" ᱱᱤᱛᱚᱜ ᱫᱚ ᱟᱢᱮᱢ ᱨᱚᱲ ᱞᱮᱠᱷᱟᱱ ᱛᱷᱤᱨᱚᱜᱼᱟ, ᱠᱟᱨᱚᱱ ᱟᱢ ᱵᱷᱤᱛᱨᱤ ᱨᱮ ᱡᱤᱥᱩ ᱢᱟᱹᱥᱤ ᱛᱟᱦᱮᱱ ᱠᱟᱱᱟ᱾ अभी अगर आप बोलेंगे आंधी तूफान को, तो वो रुक जाएगा, क्योंकि आपके अंदर है। ᱟᱢ ᱴᱷᱮᱱ ᱵᱤᱨ ᱵᱟᱝ ᱫᱚ ᱦᱤᱡᱩᱜ ᱜᱮᱭᱟ᱾ आपके पास आंधी और तूफान तो आएगी। ᱟᱢ ᱴᱷᱮᱱ ᱢᱩᱥᱠᱤᱞ ᱦᱤᱡᱩᱜ ᱜᱮᱭᱟ᱾ आपके पास मुश्किलें तो आएंगी। ᱟᱢ ᱴᱷᱮᱱ ᱥᱚᱢᱚᱥᱥᱟ ᱦᱤᱡᱩᱜ ᱜᱮᱭᱟ᱾ आपके सम्मुख में मुश्किलें तो आएंगी। ᱢᱮᱱᱠᱷᱟᱱ ᱱᱤᱭᱟᱹ ᱵᱟᱰᱟᱭ ᱦᱩᱭᱩᱜ ᱛᱟᱢᱟ, ᱤᱧ ᱨᱮᱫᱚ ᱡᱤᱥᱩ ᱢᱟᱹᱥᱤ ᱢᱮᱱᱟᱭᱟ᱾ लेकिन आपको ये जानना है कि आपके अंदर यीशु मसीह है। ᱟᱨ ᱵᱟᱝᱠᱷᱟᱱ ᱥᱚᱱᱚᱛ ᱡᱤᱣᱤ ᱵᱟᱭ ᱦᱮᱡ ᱠᱟᱱ ᱛᱟᱦᱮᱸ ᱞᱮᱠᱟ᱾ नहीं तो जो पवित्र आत्मा नहीं आया उस समय जैसे। ᱩᱱᱠᱩ ᱪᱮᱞᱟ ᱠᱚᱫᱚ ᱪᱮᱫ ᱠᱚ ᱪᱤᱠᱟ ᱠᱮᱫᱟ? ᱡᱤᱥᱩ ᱢᱟᱹᱥᱤ ᱜᱤᱛᱤᱡ ᱠᱟᱱᱟ, ᱟᱯᱟ ᱵᱮᱨᱮᱫ ᱢᱮ, ᱵᱮᱨᱮᱫ ᱢᱮ᱾ नहीं तो उस चेलों के जैसा यीशु मसीह को लोग जगाने का कोशिश कर रहे थे जैसे। ᱱᱤᱛ ᱦᱚᱸ ᱵᱟᱠᱷᱟᱡ ᱯᱮ, ᱱᱤᱛ ᱦᱚᱸ ᱥᱚᱢᱚᱥᱥᱟ ᱦᱮᱡ ᱞᱮᱱᱠᱷᱟᱱ, ᱦᱮᱸ? ᱯᱟᱥᱴᱚᱨ, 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 ᱟᱨ ᱵᱟᱠᱷᱟᱡ, ᱦᱮᱸ, ᱦᱟᱹᱱᱤ, ᱦᱟᱹᱱᱤ, ᱟᱡ ᱵᱟᱵᱟ, ᱱᱟᱹᱭ ᱟᱡ ᱵᱟᱵᱟ, ᱦᱮᱸ, ᱯᱩᱨᱟᱹ ᱤᱭᱟᱹ, ᱦᱮᱸ? ᱢᱟ, ᱚᱠᱟᱭᱮᱱᱟ ᱯᱮ? नहीं तो ऐसा करेंगे, पास्टर को बुलाएंगे, नहीं तो इनके पिता, उनके पिता, किसी दूसरे पर भरोसा करेंगे। ᱟᱢ ᱴᱷᱮᱱ ᱡᱤᱥᱩ ᱢᱟᱹᱥᱤ ᱢᱮᱱᱟᱭ, ᱩᱱᱤ ᱫᱚ ᱵᱟᱢ ᱧᱮᱞ ᱧᱟᱢᱮ ᱠᱟᱱᱟ᱾ आपके पास, आपके अंदर में यीशु मसीह जो है, उसको आप देख नहीं पा रहे हैं। ᱩᱱᱠᱩ ᱪᱮᱞᱟ ᱠᱚ ᱪᱮᱫ ᱞᱮᱠᱟ ᱡᱤᱥᱩ ᱢᱟᱹᱥᱤ ᱴᱷᱮᱱ ᱠᱚ ᱪᱟᱞᱟᱣ ᱞᱮᱱᱟ᱾ वो चेले जैसे यीशु मसीह के पास चले गए थे। ᱪᱚᱞᱚ ᱴᱷᱤᱠ ᱜᱮᱭᱟ, ᱩᱱᱠᱩ ᱥᱚᱢᱚᱭ ᱫᱚ ᱥᱚᱱᱚᱛ ᱡᱤᱣᱤ ᱵᱟᱭ ᱦᱮᱡ ᱠᱟᱱ ᱛᱟᱦᱮᱸ ᱠᱟᱱᱟ᱾ उस समय हम पढ़ रहे हैं कि पवित्र आत्मा नहीं आए हुए थे। ᱚᱠᱟ ᱥᱚᱢᱚᱭ ᱱᱚᱣᱟ ᱜᱷᱚᱴᱱᱟ ᱪᱮᱞᱟ ᱛᱩᱞᱩᱡ ᱜᱷᱚᱴᱟᱣ ᱞᱮᱱ? जिस समय ये घटना घटी थी, ᱱᱤᱛᱚᱜ ᱫᱚ ᱟᱵᱚ ᱴᱷᱮᱱ ᱫᱚ ᱚᱱᱟ ᱫᱚ ᱵᱟᱝ ᱦᱩᱭᱩᱜ ᱡᱟᱹᱨᱩᱲᱟ᱾ ये जो घटना जो है हमारे पास तो नहीं होना चाहिए, हमारे साथ। ᱦᱮᱸ, ᱵᱤᱨ ᱵᱟᱝ ᱫᱚ ᱦᱤᱡᱩᱜᱼᱟ᱾ हाँ, मुश्किलें तो आएंगी। ᱟᱵᱚ ᱫᱚ ᱤᱧ ᱫᱚ ᱡᱤᱥᱩ ᱢᱟᱹᱥᱤ ᱴᱷᱮᱱ ᱪᱟᱞᱟᱜ ᱨᱮᱭᱟᱜ ᱡᱟᱹᱨᱩᱲ ᱵᱟᱹᱱᱩᱜᱼᱟ᱾ लेकिन हमें यीशु मसीह के पास जाने का ᱡᱤᱥᱩ ᱢᱟᱹᱥᱤ ᱜᱮ ᱟᱢ ᱴᱷᱮᱱ ᱦᱮᱡ ᱟᱠᱟᱱᱟ, ᱢᱮᱱᱟᱭᱟ ᱟᱢ ᱵᱷᱤᱛᱨᱤ ᱨᱮ᱾ यीशु मसीह ही आपके पास आए हुए हैं, आपके अंदर में है। ᱦᱟᱞᱮᱞᱩᱭᱟ᱾ ᱦᱟᱞᱮᱞᱩᱭᱟ᱾ ᱟᱨ ᱚᱱᱟ ᱤᱭᱟᱹᱛᱮ ᱱᱤᱛᱚᱜ ᱟᱢ ᱫᱚ ᱨᱚᱲ ᱦᱩᱭᱩᱜ ᱛᱟᱢᱟ᱾ इसलिए आपको आज बोलना होगा। ᱦᱟᱞᱮᱞᱩᱭᱟ᱾ हालेलुया। ᱟᱭᱢᱟ ᱦᱚᱲ, ᱟᱭᱢᱟ ᱫᱷᱟᱣ ᱤᱧ ᱞᱟᱹᱭ ᱠᱟᱣᱟᱫ ᱵᱚᱱᱟ᱾ बहुत बार मैंने बोला है। ᱟᱭᱢᱟ, ᱟᱵᱚ ᱦᱚᱸ ᱮᱴᱟᱜ ᱦᱚᱲ ᱞᱮᱠᱟ ᱵᱚᱱ, ᱡᱩᱫᱤ ᱵᱚᱱ ᱦᱩᱫᱤᱥ ᱠᱟᱜ ᱠᱷᱟᱱ, अगर हम दूसरे की तरह अगर सोचे होंगे तो, ᱟᱞᱮ ᱤᱥᱚᱨ ᱫᱚ ᱥᱮᱨᱢᱟ ᱨᱮ ᱢᱮᱱᱟᱭᱟ᱾ हमारा परमेश्वर जो है स्वर्ग में है, ऊपर में है। ᱛᱚᱵᱮ ᱫᱚ ᱢᱩᱥᱠᱤᱞ ᱦᱩᱭᱩᱜ ᱛᱟᱵᱚᱱᱟ᱾ तो मुश्किल का सामना करना पड़ेगा। ᱟᱵᱚᱨᱮᱱ ᱡᱤᱥᱩ ᱢᱟᱹᱥᱤ ᱫᱚ ᱱᱤᱛᱚᱜ ᱫᱚ ᱟᱵᱚ ᱥᱟᱶᱛᱮ ᱢᱮᱱᱟᱭᱟ᱾ हमारा परमेश्वर जो है, हमारे यीशु मसीह जो है, हमारे अंदर में है। ᱦᱟᱞᱮᱞᱩᱭᱟ᱾ हालेलुया। ᱦᱟᱞᱮᱞᱩᱭᱟ᱾ हालेलुया। ᱚᱱᱟ ᱟᱢ ᱯᱟᱹᱛᱭᱟᱹᱣ ᱦᱩᱭᱩᱜ ᱛᱟᱢᱟ᱾ वो हमें विश्वास करना है। ᱟᱨ ᱩᱱᱤ ᱡᱤᱥᱩ ᱢᱟᱹᱥᱤ ᱫᱚ ᱟᱢ ᱛᱩᱞᱩᱡ ᱮ ᱛᱟᱦᱮᱱᱟ᱾ और वो यीशु मसीह आपके साथ रहेंगे। ᱟᱫᱚ ᱱᱤᱛᱚᱜ ᱠᱟᱛᱷᱟ ᱫᱚ ᱱᱚᱣᱟ ᱠᱟᱱᱟ, ᱩᱱᱤ ᱡᱤᱥᱩ ᱢᱟᱹᱥᱤ ᱟᱢ ᱛᱩᱞᱩᱡ ᱮᱢ ᱫᱚᱦᱚᱭ ᱜᱮᱭᱟ ᱥᱮ ᱵᱟᱢ ᱫᱚᱦᱚᱭ ᱜᱮᱭᱟ? अभी बात ये है कि आप उस यीशु मसीह को आपके साथ रखते हैं या नहीं? ᱦᱟᱞᱮᱞᱩᱭᱟ᱾ हालेलुया। ᱦᱟᱞᱮᱞᱩᱭᱟ᱾ ᱩᱱᱤ ᱫᱚ ᱟᱵᱚ ᱡᱚᱛᱚ ᱦᱚᱲ ᱥᱟᱶᱛᱮ ᱛᱟᱦᱮᱱ ᱥᱟᱱᱟᱭᱮᱫᱮ ᱠᱟᱱᱟ᱾ वो हम सबके साथ रहना चाहते हैं। ᱚᱠᱚᱭ ᱩᱱᱤ ᱡᱤᱥᱩ ᱢᱟᱹᱥᱤ ᱵᱚᱱ ᱯᱟᱸᱡᱟᱣ ᱠᱟᱫᱮ, जो यीशु मसीह के पीछे जा रहे हैं, ᱩᱱᱤ ᱫᱚ ᱟᱵᱚ ᱥᱟᱶᱛᱮ ᱛᱟᱦᱮᱱ ᱥᱟᱱᱟᱭᱮᱫᱮ ᱠᱟᱱᱟ᱾ वो हमारे साथ रहना चाहते हैं। ᱟᱨ ᱚᱱᱟ ᱛᱮᱜᱮ ᱢᱮᱱᱫᱟ, ᱟᱯᱮ ᱫᱚ ᱤᱥᱚᱨᱟᱜ ᱢᱚᱱᱫᱤᱨ ᱠᱟᱱᱟ ᱯᱮ᱾ इसलिए बोलते हैं कि तुम लोग परमेश्वर के मंदिर हो। ᱢᱚᱱᱫᱤᱨ ᱵᱟᱵᱚᱫ ᱤᱧ ᱞᱟᱹᱭ ᱠᱟᱜ ᱵᱚᱱᱟ, ᱵᱟᱹᱧ ᱫᱤᱥᱟᱹᱭᱮᱫᱟ, ᱛᱤᱱᱟᱹᱜ ᱜᱟᱱ ᱤᱧ ᱵᱩᱡᱷᱟᱹᱣ ᱦᱚᱪᱚ ᱠᱟᱜ ᱵᱚᱱᱟ᱾ मंदिर के विषय में मैंने कुछ बोला था, कितना मैंने समझाया, पता नहीं मुझे। ᱟᱵᱚ ᱪᱤᱠᱟ ᱛᱮᱵᱚᱱ ᱩᱨᱩᱢᱟ ᱢᱤᱫᱴᱮᱱ ᱢᱚᱱᱫᱤᱨ, ᱱᱚᱣᱟ ᱪᱤᱞᱤ ᱢᱚᱱᱫᱤᱨ ᱠᱟᱱᱟ ᱢᱮᱱᱛᱮ? हम किस प्रकार से जान पाएंगे कि ये किसका मंदिर है? ᱚᱠᱟᱨᱮ ᱠᱟᱹᱞᱤ ᱢᱮᱱᱟᱭᱟ, ᱚᱱᱟ ᱫᱚᱵᱚᱱ ᱵᱟᱰᱟᱭᱟ, ᱱᱚᱣᱟ ᱫᱚ ᱠᱟᱹᱞᱤ ᱢᱚᱱᱫᱤᱨ ᱠᱟᱱᱟ᱾ जहाँ पे काली है, वहाँ पे क्या बोलेंगे? काली मंदिर है। ᱚᱠᱟᱨᱮ ᱫᱮᱵᱤ ᱢᱮᱱᱟᱭᱟ, ᱚᱱᱟ ᱫᱚᱵᱚᱱ ᱢᱮᱱᱟ, ᱫᱮᱵᱤ ᱢᱩᱨᱛᱤ ᱢᱮᱱᱟᱭᱟ, ᱚᱸᱰᱮ ᱫᱚᱵᱚᱱ ᱢᱮᱱᱟ ᱫᱮᱵᱤ ᱢᱚᱱᱫᱤᱨ ᱠᱟᱱᱟ᱾ जहाँ दुर्गा है, वहाँ क्या बोलेंगे हम लोग? वहाँ दुर्गा मंदिर है। ᱚᱠᱟᱨᱮ ᱥᱤᱵ ᱢᱮᱱᱟᱭᱟ, ᱚᱱᱟ ᱫᱚᱵᱚᱱ ᱢᱮᱱᱟ ᱥᱤᱵ ᱢᱚᱱᱫᱤᱨ ᱠᱟᱱᱟ᱾ जहाँ पे शिव है, वहाँ क्या बोलेंगे? शिव मंदिर है। ᱦᱟᱞᱮᱞᱩᱭᱟ᱾ हालेलुया। ᱦᱟᱞᱮᱞᱩᱭᱟ᱾ ᱥᱚ ᱫᱩᱞᱟᱹᱲᱤᱭᱟᱹ, ᱚᱱᱟ ᱢᱚᱱᱫᱤᱨ ᱵᱷᱤᱛᱨᱤ ᱨᱮ ᱪᱤᱞᱤ ᱢᱮᱱᱟᱭᱟ, ᱚᱱᱟ ᱥᱮᱫ ᱛᱮ ᱟᱵᱚ ᱵᱚᱱ ᱩᱨᱩᱢᱟ, ᱚᱱᱟ ᱫᱚ ᱪᱮᱫ ᱢᱚᱱᱫᱤᱨ ᱠᱟᱱᱟ᱾ प्यारो, उस मंदिर में जो कोई रहता है, उससे हम पहचान पाते हैं वो किसका मंदिर है। ᱦᱟᱞᱮᱞᱩᱭᱟ᱾ हालेलुया। ᱛᱮᱦᱮᱧ ᱤᱥᱚᱨᱟᱜ ᱠᱟᱛᱷᱟᱭ ᱢᱮᱱᱫᱟ, ᱪᱮᱫ ᱵᱟᱯᱮ ᱵᱟᱲᱟᱭᱟ ᱟᱯᱮ ᱫᱚ ᱤᱥᱚᱨᱟᱜ ᱢᱚᱱᱫᱤᱨ ᱠᱟᱱᱟ ᱯᱮ ᱢᱮᱱᱛᱮ? परमेश्वर का वचन ये बोलता है, क्या तुम नहीं जानते हो कि तुम परमेश्वर के मंदिर हो? ᱟᱵᱚ ᱪᱤᱠᱟᱹᱛᱮᱵᱚᱱ ᱩᱨᱩᱢᱚᱜᱼᱟ ᱟᱵᱚ ᱫᱚ ᱤᱥᱚᱨᱟᱜ ᱢᱚᱱᱫᱤᱨ ᱠᱟᱱᱟ ᱵᱚᱱ ᱢᱮᱱᱛᱮ? हम कैसे पहचान में आएंगे कि हम परमेश्वर के मंदिर हैं? ᱟᱵᱚ ᱵᱷᱤᱛᱨᱤ ᱨᱮ ᱡᱟᱦᱟᱸᱭ ᱵᱟᱝ ᱡᱟᱦᱟᱸᱭ ᱛᱟᱦᱮᱱ ᱡᱟᱹᱨᱩᱲᱟ ᱥᱮ ᱵᱟᱝ? हमारे अंदर कोई ना कोई तो रहता होगा, है कि नहीं? ᱮᱱᱛᱮ ᱢᱤᱫᱴᱮᱡ, ᱮᱱᱟᱱᱤᱧ ᱞᱟᱹᱭ ᱠᱟᱱᱟ, ᱢᱤᱫᱴᱮᱡ ᱪᱤᱞᱤ ᱪᱚ ᱢᱩᱨᱛᱤ ᱛᱟᱦᱮᱱ ᱠᱷᱟᱱ, ᱚᱱᱟ ᱫᱚ ᱵᱚᱱ ᱩᱨᱩᱢᱟ, ᱱᱚᱣᱟ ᱫᱚ ᱚᱢᱩᱠ ᱢᱚᱱᱫᱤᱨ ᱠᱟᱱᱟ᱾ क्योंकि मैंने ये बताया था कि कोई अगर मूर्ति किसी मंदिर में होगा तो हम पहचान पाएंगे किसका मंदिर है। ᱟᱵᱚ ᱵᱷᱤᱛᱨᱤ ᱨᱮ ᱡᱟᱦᱟᱸᱭ ᱵᱟᱝ ᱡᱟᱦᱟᱸᱭ ᱛᱟᱦᱮᱱ ᱡᱟᱹᱨᱩᱲᱟ, ᱛᱚᱵᱮ ᱟᱵᱚ ᱵᱚᱱ ᱦᱩᱭ ᱫᱟᱲᱮᱭᱟᱜᱼᱟ ᱟᱵᱚ ᱢᱚᱱᱫᱤᱨ᱾ हमारे अंदर कोई ना कोई वास कर रहा है तो हम जान पाए कि कोई ना कोई किसी का मंदिर है हम। ᱦᱟᱞᱮᱞᱩᱭᱟ᱾ हालेलुया। ᱟᱵᱚ ᱡᱩᱫᱤ ᱵᱚᱱ ᱤᱥᱚᱨᱟᱜ ᱢᱚᱱᱫᱤᱨ ᱠᱟᱱ ᱠᱷᱟᱡ, ᱚᱠᱚᱭ ᱛᱟᱦᱮᱱ ᱡᱟᱹᱨᱩᱲᱟ? अगर हम परमेश्वर के मंदिर है तो कौन रहना है वहाँ पे? ᱚᱠᱚᱭ? ᱤᱥᱚᱨ᱾ ᱤᱥᱚᱨ ᱫᱚ ᱪᱮᱫ ᱞᱮᱠᱟᱱᱟ? परमेश्वर कैसे है? ᱤᱥᱚᱨ ᱫᱚ ᱪᱮᱫ ᱞᱮᱠᱟᱱᱟ? ᱦᱮᱸ? ᱪᱮᱫ ᱞᱮᱠᱟᱱᱟ? ᱨᱚᱲ ᱯᱮ᱾ ᱤᱥᱚᱨ ᱫᱚ ᱪᱮᱫ ᱞᱮᱠᱟᱱᱟ? परमेश्वर कैसे है? ᱦᱟᱞᱮᱞᱩᱭᱟ᱾ ᱫᱮᱞᱟ ᱟᱪᱪᱷᱟ ᱵᱚᱱ ᱯᱟᱲᱦᱟᱣ ᱠᱟᱜᱼᱟ ᱱᱟᱥᱮᱭᱟᱜ᱾ चलिए हम थोड़ा पढ़ेंगे। ᱡᱚᱦᱟᱱ ᱵᱷᱟᱜᱮ ᱥᱚᱢᱵᱟᱫ 1 ᱨᱮ ᱵᱟᱰᱟᱭ ᱜᱮᱭᱟ ᱵᱚᱱ᱾ यूहन्ना 1 का 1 पढ़ेंगे। ᱯᱟᱲᱦᱟᱣ ᱦᱚᱪᱚ ᱞᱮᱵᱚ ᱜᱤᱱ, ᱦᱚᱪᱚ ᱞᱮᱵᱚ ᱜᱤᱱ᱾ ᱨᱚᱲ ᱦᱚᱸ ᱵᱚᱱ ᱯᱩᱥᱴᱟᱹᱣᱮᱫ ᱠᱟᱱ᱾ ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ᱾ ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ᱾ ᱟᱨ ᱠᱟᱛᱷᱟ ᱛᱮᱫ ᱫᱚ ᱤᱥᱚᱨ ᱴᱷᱮᱱᱮ ᱛᱟᱦᱮᱸ ᱠᱟᱱᱟ᱾ ᱠᱟᱛᱷᱟ ᱛᱮᱫ ᱫᱚ ᱤᱥᱚᱨ ᱴᱷᱮᱱᱮ ᱛᱟᱦᱮᱸ ᱠᱟᱱᱟ᱾ ᱟᱨ ᱠᱟᱛᱷᱟ ᱛᱮᱫ ᱫᱚ ᱤᱥᱚᱨᱮ ᱛᱟᱦᱮᱸ ᱠᱟᱱᱟ᱾ ᱠᱟᱛᱷᱟ ᱛᱮᱫ ᱫᱚ ᱤᱥᱚᱨᱮ ᱛᱟᱦᱮᱸ ᱠᱟᱱᱟ᱾ ᱴᱷᱤᱠ, ᱢᱟ ᱵᱚᱱᱫᱚᱭ ᱯᱮ ᱵᱟᱭᱵᱮᱞ᱾ ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ᱾ ᱠᱟᱛᱷᱟ ᱛᱮᱫ ᱫᱚ ᱤᱥᱚᱨ ᱴᱷᱮᱱᱮ ᱛᱟᱦᱮᱸ ᱠᱟᱱᱟ᱾ ᱮᱛᱚᱦᱚᱵ ᱨᱮ ᱪᱮᱫ ᱛᱟᱦᱮᱸ ᱠᱟᱱᱟ? ᱠᱟᱛᱷᱟ ᱛᱮᱫ᱾ ᱮᱛᱚᱦᱚᱵ ᱫᱚ ᱛᱤᱥ? ᱥᱮᱨᱢᱟ ᱟᱨ ᱫᱷᱟᱹᱨᱛᱤ ᱟᱹᱣᱨᱤ ᱥᱤᱨᱡᱟᱹᱣ ᱨᱮ, ᱪᱮᱫ ᱦᱚᱸ ᱟᱹᱣᱨᱤ ᱦᱩᱭᱩᱜ ᱨᱮ, ᱱᱚᱜᱼᱚᱭ ᱟᱵᱚ ᱵᱚᱱ ᱧᱮᱞᱮᱫ ᱠᱟᱱ ᱵᱟᱹᱭᱦᱟᱹᱲ ᱠᱚ, ᱵᱩᱨᱩ ᱠᱚ, ᱫᱟᱨᱮ ᱱᱟᱹᱲᱤ ᱠᱚ, ᱢᱟᱱᱣᱟ ᱠᱚ, ᱡᱟᱱᱣᱟᱨ ᱠᱚ, ᱪᱤᱞᱤ ᱵᱚᱱ ᱧᱮᱞᱮᱫ ᱠᱚ, ᱱᱚᱣᱟ ᱠᱚ ᱪᱮᱫ ᱦᱚᱸ ᱟᱹᱣᱨᱤ ᱥᱤᱨᱡᱟᱹᱣ ᱨᱮ, ᱵᱟᱝ ᱫᱚ ᱥᱮᱨᱢᱟ ᱨᱮᱭᱟᱜ, ᱵᱟᱝ ᱫᱚ ᱫᱷᱟᱹᱨᱛᱤ ᱨᱮᱭᱟᱜ, ᱪᱮᱫ ᱦᱚᱸ ᱟᱹᱣᱨᱤ ᱥᱤᱨᱡᱟᱹᱣ ᱨᱮ, ᱵᱟᱝ ᱫᱚ ᱥᱮᱨᱢᱟ ᱨᱮᱱ ᱫᱩᱛ ᱠᱚ, ᱵᱟᱝ ᱫᱚ ᱪᱟᱸᱫᱚ, ᱵᱟᱝ ᱫᱚ ᱤᱯᱤᱞ, ᱵᱟᱝ ᱫᱚ ᱡᱟᱦᱟᱱᱟᱜ ᱜᱮ ᱟᱹᱣᱨᱤ ᱥᱤᱨᱡᱟᱹᱣ ᱨᱮ ᱡᱚᱛᱚ ᱠᱷᱚᱱ ᱯᱟᱹᱦᱤᱞ ᱩᱛᱟᱹᱨ ᱨᱮ ᱠᱟᱛᱷᱟ ᱛᱮ ᱛᱟᱦᱮᱸ ᱠᱟᱱᱟ᱾ हालेलुया। आमेन। यहाँ हम देखेंगे यूहन्ना 1:1 में, आदि में वचन था और वचन परमेश्वर के साथ था। तो आदि में हम देख सकते हैं, आदि में क्या था। सर्वप्रथम जो कुछ हम लोग देख पा रहे हैं, सबसे पहले केवल परमेश्वर ही थे। ᱦᱟᱞᱮᱞᱩᱭᱟ᱾ हालेलुया। ᱠᱟᱛᱷᱟ ᱛᱮ ᱛᱟᱦᱮᱸ ᱠᱟᱱᱟ ᱮᱛᱚᱦᱚᱵ ᱨᱮ᱾ केवल वचन था पहले। ᱠᱟᱛᱷᱟ ᱛᱮ᱾ वचन। ᱟᱨ ᱠᱟᱛᱷᱟ ᱛᱮ ᱫᱚ ᱤᱥᱥᱚᱨ ᱴᱷᱮᱱᱮ ᱛᱟᱦᱮᱸ ᱠᱟᱱᱟ᱾ और जो वचन जो था, वो परमेश्वर के साथ था। ᱠᱟᱛᱷᱟ ᱢᱚᱡᱽ ᱵᱚᱱ ᱵᱩᱡᱷᱟᱹᱣ ᱱᱟ, ᱠᱟᱛᱷᱟ ᱛᱮ ᱫᱚ ᱤᱥᱥᱚᱨ ᱴᱷᱮᱱᱮ ᱛᱟᱦᱮᱸ ᱠᱟᱱᱟ᱾ पहले ठीक से समझेंगे, जो वचन जो था, वो परमेश्वर के साथ था। ᱱᱚᱛᱮ ᱠᱚᱭᱚᱜ ᱯᱮ᱾ इधर देखेंगे। मान लीजिए ᱱᱩᱭ ᱫᱚ ᱠᱟᱛᱷᱟ ᱠᱟᱱᱟᱭ᱾ आप मान लीजिए ये वचन है। ᱟᱨ ᱤᱧ ᱫᱚᱧ मान लीजिए ᱤᱥᱥᱚᱨ ᱠᱟᱱᱟ᱾ मान लीजिए ये परमेश्वर है। ᱟᱫᱚ ᱱᱩᱭ ᱫᱚ ᱪᱤᱞᱤ ᱠᱟᱱᱟᱭ? ये कौन है? ᱠᱟᱛᱷᱟ ᱠᱟᱱᱟᱭ᱾ ये वचन है। ᱟᱨ ᱠᱟᱛᱷᱟ ᱫᱚ ᱚᱠᱚᱭ ᱴᱷᱮᱱ ᱢᱮᱱᱟᱭᱟ? वचन कहाँ पे है? ᱤᱥᱥᱚᱨ ᱴᱷᱮᱱ᱾ परमेश्वर के साथ। ᱡᱩᱫᱟᱹ ᱡᱩᱫᱟᱹ ᱜᱮᱭᱟ ᱠᱤᱱ᱾ अलग अलग है। ᱱᱩᱭ ᱫᱚ ᱠᱟᱛᱷᱟ᱾ ये वचन है। ᱟᱨ ᱤᱱᱟᱹ ᱠᱟᱛᱮ ᱫᱚ ᱤᱥᱥᱚᱨ᱾ और ये परमेश्वर। ᱟᱨᱚ ᱱᱚᱣᱟ ᱥᱟᱨᱮ ᱟᱨ ᱢᱤᱫ ᱦᱚᱲ, ᱱᱩᱭ ᱫᱚ ᱢᱩᱪᱟᱹᱫ ᱨᱮᱫᱚ ᱪᱮᱫ ᱢᱮᱱᱫᱟ? ᱠᱟᱛᱷᱟ ᱫᱚ ᱤᱥᱥᱚᱨ ᱠᱟᱱᱟ᱾ और क्या बोलेंगे यहाँ पे अंत में? और वचन परमेश्वर था। ᱦᱟᱞᱮᱞᱩᱭᱟ᱾ ᱦᱟᱞᱮᱞᱩᱭᱟ᱾ ᱟᱨ ᱱᱚᱰᱮ ᱢᱚᱡᱽ ᱧᱚᱜ ᱛᱮᱧ ᱵᱩᱡᱷᱟᱹᱣ ᱦᱚᱪᱚ ᱵᱚᱱᱟ᱾ यहाँ ठीक से समझाऊंगा। ᱞᱟᱹᱭ ᱞᱟᱦᱟᱧ ᱟᱫᱚ ᱵᱚᱱ ᱵᱩᱡᱷᱟᱹᱣᱟ᱾ पहले मैं बोलूंगा, फिर समझेंगे। ᱠᱟᱛᱷᱟ ᱫᱚᱭ ᱡᱤᱥᱩ ᱢᱟᱹᱥᱤ ᱠᱟᱱᱟ᱾ जो वचन जो है, वो यीशु मसीह है। ᱠᱟᱛᱷᱟ ᱫᱚᱭ ᱡᱤᱥᱩ ᱢᱟᱹᱥᱤ ᱠᱟᱱᱟ᱾ वचन जो है, यीशु मसीह है। ᱟᱨ ᱡᱤᱥᱩ ᱢᱟᱹᱥᱤ ᱫᱚ ᱵᱟᱵᱟ ᱴᱷᱮᱱᱮ ᱛᱟᱦᱮᱸ ᱠᱟᱱᱟ᱾ यीशु मसीह जो है, परमेश्वर के साथ थे। ᱦᱚᱯᱚᱱ ᱦᱚᱸ ᱤᱥᱥᱚᱨ ᱠᱟᱱ ᱜᱮᱭᱟ, ᱡᱤᱥᱩ ᱢᱟᱹᱥᱤ ᱦᱚᱸ ᱤᱥᱥᱚᱨ ᱠᱟᱱ ᱜᱮᱭᱟ᱾ जो पुत्र जो है, यीशु मसीह जो है, वो भी परमेश्वर है। ᱟᱨ ᱵᱟᱵᱟ ᱦᱚᱸ ᱤᱥᱥᱚᱨ ᱠᱟᱱ ᱜᱮᱭᱟ᱾ जो पिता जो है, परमेश्वर जो है, वो भी ईश्वर ही है। ᱟᱫᱚ ᱱᱚᱝᱠᱟ ᱦᱩᱭᱩᱜᱼᱟ, ᱡᱤᱥᱩ ᱢᱟᱹᱥᱤ ᱫᱚ ᱵᱟᱵᱟ ᱴᱷᱮᱱᱮ ᱛᱟᱦᱮᱸ ᱠᱟᱱᱟ᱾ जो यीशु मसीह जो है, वो पिता के पास थे। ᱟᱨ ᱱᱩᱭ ᱡᱤᱥᱩ ᱢᱟᱹᱥᱤ ᱫᱚ ᱤᱥᱚᱨᱮ ᱛᱟᱦᱮᱸ ᱠᱟᱱᱟ᱾ और जो यीशु मसीह जो है, वो ही परमेश्वर भी थे। ᱦᱟᱞᱮᱞᱩᱭᱟ᱾ हालेलुया। ᱦᱟᱞᱮᱞᱩᱭᱟ᱾ ᱛᱟᱨᱢᱟᱱᱮ ᱡᱤᱥᱩ ᱢᱟᱹᱥᱤ ᱫᱚ ᱯᱟᱹᱦᱤᱞ ᱠᱷᱚᱱ ᱜᱮ ᱛᱟᱦᱮᱸ ᱠᱟᱱᱟ᱾ इसका मतलब ये है, जो यीशु मसीह जो है, पहले से ही थे। ᱡᱤᱥᱩ ᱢᱟᱹᱥᱤ ᱫᱚ ᱮᱛᱚᱦᱚᱵ ᱠᱷᱚᱱ ᱜᱮ ᱛᱟᱦᱮᱸ ᱠᱟᱱᱟ᱾ यीशु मसीह जो है, जो आदि से ही है। ᱟᱨ ᱡᱤᱥᱩ ᱢᱟᱹᱥᱤ ᱫᱚ ᱵᱟᱵᱟ ᱴᱷᱮᱱᱮ ᱛᱟᱦᱮᱸ ᱠᱟᱱᱟ᱾ और जो यीशु मसीह जो है, वो ᱟᱨ ᱡᱤᱥᱩ ᱢᱟᱹᱥᱤ ᱫᱚ ᱤᱥᱚᱨ ᱠᱟᱱ ᱜᱮᱭᱟ᱾ और जो यीशु मसीह जो है, वो ईश्वर ही है। ᱵᱩᱡᱷᱟᱹᱣ ᱠᱮᱫᱟ ᱯᱮ ᱱᱤᱛᱚᱜ? आप लोग ने समझा? ᱵᱩᱡᱷᱟᱹᱣ ᱠᱮᱫᱟ ᱯᱮ? ᱟᱨ ᱡᱩᱫᱤ ᱚᱱᱟ ᱨᱮᱭᱟᱜ 14 ᱠᱟᱹᱞᱤ ᱨᱮ ᱚᱸᱰᱮ ᱟᱵᱚ ᱵᱚᱱ ᱧᱮᱞ ᱞᱮᱠᱷᱟᱱ, ᱚᱸᱰᱮ ᱢᱮᱱᱫᱟ, ᱠᱟᱛᱷᱟ ᱛᱮᱫ ᱫᱚᱭ ᱟᱨ ᱦᱚᱸᱭ ᱢᱟᱱᱣᱟ ᱡᱟᱹᱛ ᱮᱱᱟ᱾ और 1 का 14 में अगर देखेंगे, वहाँ देखेंगे कि वचन ही देहधारी हुआ। ᱟᱨ ᱩᱱᱤ ᱫᱚ ᱢᱟᱱᱣᱟ ᱛᱟᱞᱟᱨᱮ ᱰᱮᱨᱟ ᱞᱮᱱᱟ᱾ और वो मनुष्य के बीच में रहा। ᱚᱱᱟ ᱚᱠᱚᱭ ᱛᱟᱦᱮᱸ ᱠᱟᱱᱟ, ᱚᱠᱚᱭᱮ ᱢᱟᱱᱣᱟ ᱡᱟᱹᱛ ᱞᱮᱱᱟ? कौन मानव रूप धारण किया? ᱡᱤᱥᱩ ᱢᱟᱹᱥᱤ ᱥᱮ ᱵᱟᱝ? यीशु मसीह। ᱟᱨ ᱡᱤᱥᱩ ᱢᱟᱹᱥᱤ ᱢᱟᱱᱣᱟ ᱛᱟᱞᱟᱨᱮ ᱰᱮᱨᱟ ᱞᱮᱱᱟ᱾ और यीशु मसीह ही मनुष्य के ᱧᱮᱞ ᱢᱮ, ᱚᱸᱰᱮ ᱢᱮᱱᱫᱟ, ᱠᱟᱛᱷᱟ ᱛᱮᱫ ᱫᱚᱭ ᱢᱟᱱᱣᱟ ᱡᱟᱹᱛ ᱞᱮᱱᱟ᱾ वहाँ बोलते हैं कि वचन ही देहधारी हुआ। ᱛᱟᱨ ᱢᱟᱱᱮ ᱟᱵᱚ ᱯᱩᱨᱟᱹ ᱵᱚᱱ ᱠᱷᱟᱹᱴᱤ ᱫᱟᱲᱮᱭᱟᱜ ᱠᱟᱱᱟ, ᱠᱟᱛᱷᱟ ᱛᱮᱫ ᱫᱚᱭ ᱡᱤᱥᱩ ᱢᱟᱹᱥᱤ ᱠᱟᱱᱟ᱾ हम ये ठीक जान सकते हैं कि जो वचन जो है, वो यीशु मसीह है। ᱟᱨ ᱚᱱᱟ ᱠᱟᱛᱷᱟ ᱜᱮ ᱡᱩᱫᱤ ᱟᱢ ᱵᱷᱤᱛᱨᱤ ᱨᱮ ᱛᱟᱦᱮᱸ ᱞᱮᱱᱠᱷᱟᱱ, और वही वचन अगर आप में रहता है तो, ᱛᱚᱵᱮ ᱟᱢ ᱨᱮ, ᱟᱢ ᱵᱷᱤᱛᱨᱤ ᱫᱚ ᱤᱥᱚᱨ ᱢᱮᱱᱟᱭᱟ, ᱫᱩᱫᱩᱢ ᱠᱚ᱾ तो आपके अंदर यीशु मसीह है। ᱦᱟᱞᱮᱞᱩᱭᱟ᱾ हालेलुया। ᱚᱱᱟ ᱠᱟᱛᱷᱟ ᱡᱩᱫᱤ ᱟᱢ ᱨᱮ ᱢᱮᱱᱟᱜ ᱠᱷᱟᱱ, ᱱᱚᱣᱟ ᱠᱟᱛᱷᱟ ᱟᱢ ᱨᱮ ᱢᱮᱱᱟᱜ ᱠᱷᱟᱱ, अगर ये वचन आपके अंदर में है तो, ᱛᱚᱵᱮ ᱟᱢ ᱵᱷᱤᱛᱨᱤ ᱨᱮᱫᱚ ᱡᱤᱥᱩ ᱢᱟᱹᱥᱤ ᱢᱮᱱᱟᱭᱟ᱾ तो आपके अंदर यीशु मसीह है। ᱦᱟᱞᱮᱞᱩᱭᱟ᱾ हालेलुया। ᱦᱟᱞᱮᱞᱩᱭᱟ᱾ ᱟᱨ ᱵᱟᱝᱠᱷᱟᱱ ᱟᱢ ᱴᱷᱮᱱ ᱫᱚ ᱠᱟᱛᱷᱟ ᱵᱟᱹᱱᱩᱜᱼᱟ ᱟᱨ ᱢᱮᱱᱫᱟ, "ᱤᱧ ᱛᱩᱞᱩᱡ ᱫᱚ ᱤᱥᱚᱨ ᱢᱮᱱᱟᱭᱟ᱾" ᱟᱢ ᱴᱷᱮᱱ ᱫᱚ ᱠᱟᱛᱷᱟ ᱵᱟᱹᱱᱩᱜᱼᱟ ᱟᱨ ᱢᱮᱱᱟ, "ᱤᱧ ᱛᱩᱞᱩᱡ ᱫᱚ ᱤᱥᱚᱨ ᱢᱮᱱᱟᱭᱟ᱾" आपके पास वचन नहीं है और बोलेंगे, "मेरे साथ परमेश्वर है।" ᱵᱟᱝ ᱦᱩᱭᱩᱜᱼᱟ᱾ वो नहीं हो सकता। ᱟᱭᱢᱟ ᱦᱚᱲ ᱡᱤᱥᱩ ᱢᱟᱹᱥᱤ ᱠᱚ ᱠᱩᱥᱤᱭᱟᱜᱼᱟ᱾ बहुत लोग परमेश्वर, यीशु मसीह को पसंद करते हैं। ᱢᱮᱱᱠᱷᱟᱱ ᱱᱚᱣᱟ ᱵᱟᱠᱚ ᱠᱩᱥᱤᱭᱟᱜᱼᱟ᱾ लेकिन बाइबल को पसंद नहीं करते, वचन को पसंद नहीं करते। ᱱᱚᱣᱟ ᱫᱚ ᱢᱤᱫ ᱥᱮᱫ ᱨᱮ᱾ वो एक साइड में रख देते हैं। ᱟᱨ ᱟᱡ ᱢᱤᱫ ᱱᱟᱠᱷᱟ ᱨᱮ᱾ और खुद एक साइड हो लेते हैं। ᱡᱤᱥᱩ ᱢᱟᱹᱥᱤ ᱫᱚᱭ ᱠᱩᱥᱤᱭᱟᱭᱟ᱾ यीशु मसीह को पसंद करते हैं। ᱡᱚᱛᱚ ᱯᱚᱨᱚᱵᱽ ᱯᱚᱨᱵᱟᱥ ᱠᱚ ᱠᱩᱥᱤᱭᱟᱜᱼᱟ᱾ जो सब पर्व को ᱡᱤᱥᱩ ᱢᱟᱹᱥᱤ ᱵᱤᱨᱳᱫᱷ ᱨᱮ ᱟᱞᱚᱢ ᱨᱚᱲᱟ, ᱵᱟᱠᱷᱟᱡ ᱠᱟᱛᱷᱟᱭ ᱮᱢᱟᱣ ᱢᱮᱱᱟ᱾ यीशु मसीह के विरुद्ध बोलेंगे तो शुरू कर देंगे गाली गलौज। ᱤᱧ ᱨᱮᱱ ᱡᱤᱥᱩ ᱵᱤᱨᱳᱫᱷ ᱨᱮ ᱟᱞᱚᱢ ᱨᱚᱲᱟ᱾ मेरे यीशु मसीह के विरुद्ध में मत बोलो। ᱢᱮᱱᱠᱷᱟᱱ ᱡᱮᱥᱟ ᱵᱟᱭᱵᱮᱞ ᱨᱮᱭᱟᱜ ᱠᱟᱛᱷᱟ ᱵᱟᱝ ᱭᱟ, ᱤᱧ ᱫᱚ ᱵᱟᱭᱵᱮᱞ ᱠᱷᱚᱱ ᱫᱚ ᱯᱷᱟᱨᱟᱠ᱾ जैसे बाइबल का वचन को सुनेंगे तो दूर हो जाएंगे। ᱵᱟᱭᱵᱮᱞ ᱨᱮ ᱢᱤᱫ ᱥᱮᱫ ᱟᱨ ᱟᱡ ᱢᱤᱫ ᱥᱮᱫ, ᱟᱡ ᱫᱚ ᱡᱤᱥᱩ ᱢᱟᱹᱥᱤ ᱯᱟᱸᱡᱟᱭᱟ ᱟᱨ ᱵᱟᱭᱵᱮᱞ ᱫᱚ ᱢᱤᱫ ᱥᱮᱫ᱾ बाइबल एक तरफ और वो खुद एक तरफ रहेंगे। ᱟᱭᱢᱟ ᱦᱚᱲ ᱵᱟᱭᱵᱮᱞ ᱫᱚ ᱢᱤᱫ ᱥᱮᱫ ᱟᱨ ᱢᱤᱫ ᱡᱤᱥᱩ ᱢᱟᱹᱥᱤ, ᱟᱡ ᱢᱤᱫ ᱥᱮᱫ᱾ बहुत लोग बाइबल को एक साइड ᱱᱩᱭ ᱡᱤ ᱵᱟᱭᱵᱮᱞ, ᱱᱚᱣᱟ ᱤᱥᱚᱨᱟᱜ ᱠᱟᱛᱷᱟ ᱜᱮ ᱡᱤᱥᱩ ᱢᱟᱹᱥᱤ ᱠᱟᱱᱟ᱾ जो परमेश्वर का वचन जो है वो ᱟᱨ ᱱᱚᱣᱟ ᱠᱟᱛᱷᱟ ᱜᱮ ᱟᱢ ᱨᱮ ᱛᱟᱦᱮᱱ ᱠᱷᱟᱱ ᱟᱢ ᱛᱩᱞᱩᱡ ᱫᱚ ᱤᱥᱚᱨ ᱢᱮᱱᱟᱭᱟ᱾ अगर यही वचन आपके पास रहता है तो आप ᱟᱨ ᱱᱚᱣᱟ ᱠᱟᱛᱷᱟ ᱡᱩᱫᱤᱢ ᱵᱷᱮᱜᱟᱨ ᱠᱮᱫ ᱠᱷᱟᱱ, ᱟᱢ ᱠᱷᱚᱱ ᱯᱷᱟᱨᱟᱠ ᱠᱮᱫ ᱠᱷᱟᱱ, ᱤᱥᱚᱨ ᱫᱚ ᱟᱢᱮᱢ ᱯᱷᱟᱨᱟᱠ ᱠᱮᱫᱮᱭᱟ᱾ अगर इस वचन को आप अलग करते हैं तो आप ᱱᱚᱣᱟ ᱠᱟᱛᱷᱟ ᱜᱮ ᱟᱢ ᱡᱟᱭᱡᱩᱜᱽ ᱡᱤᱭᱚᱱᱮ ᱮᱢᱟᱢᱟ᱾ यही वचन आपको अनंत जीवन दे सकता है। ᱱᱚᱣᱟ ᱜᱮ ᱡᱩᱫᱤ ᱯᱷᱟᱨᱟᱠ ᱠᱮᱫ ᱠᱷᱟᱱ, ᱟᱢ ᱫᱚ ᱤᱥᱚᱨ ᱠᱷᱚᱱᱮᱢ ᱯᱷᱟᱨᱟᱠ ᱮᱱᱟ᱾ अगर इस वचन को अलग करेंगे तो आप परमेश्वर ᱱᱚᱣᱟ ᱠᱚ ᱟᱢ ᱯᱷᱟᱨᱟᱠ ᱠᱮᱫ ᱠᱷᱟᱱ, ᱟᱢ ᱫᱚ ᱡᱟᱭᱡᱩᱜᱽ ᱡᱤᱭᱚᱱ ᱠᱷᱚᱱ ᱯᱷᱟᱨᱟᱠ ᱮᱱᱟ᱾ अगर इसको अलग करेंगे तो आप अनंत जीवन से ᱱᱚᱣᱟ ᱯᱷᱟᱨᱟᱠ ᱠᱮᱫ ᱠᱷᱟᱱ, ᱟᱢ ᱫᱚ ᱥᱩᱞᱩᱠ ᱠᱷᱚᱱᱮᱢ ᱯᱷᱟᱨᱟᱠ ᱮᱱᱟ᱾ इसको अलग करेंगे, आप शांति से अलग हो जाएंगे। ᱟᱨ ᱱᱚᱣᱟ ᱯᱷᱟᱨᱟᱠ ᱠᱮᱫ ᱠᱷᱟᱱ, ᱟᱢ ᱫᱚ ᱨᱟᱹᱥᱠᱟᱹ ᱠᱷᱚᱱᱮᱢ ᱯᱷᱟᱨᱟᱠ ᱮᱱᱟ᱾ और इसको अगर अलग करेंगे तो आप खुशियों से अलग हो जाएंगे। ᱱᱚᱣᱟ ᱯᱷᱟᱨᱟᱠ ᱠᱮᱫ ᱠᱷᱟᱱ, ᱟᱢ ᱫᱚ ᱠᱩᱞᱟᱹᱣ ᱟᱱᱴᱟᱣ ᱠᱷᱚᱱᱮᱢ ᱯᱷᱟᱨᱟᱠ ᱮᱱᱟ᱾ अगर इसको अलग करेंगे तो आप कमी घटिया शुरू हो जाएगी। ᱮᱱᱛᱮ ᱱᱚᱣᱟ ᱠᱟᱱ ᱜᱮᱭᱟ ᱥᱩᱞᱩᱠ᱾ क्योंकि यही है जो सुख देता है। ᱱᱚᱣᱟ ᱠᱟᱱ ᱜᱮᱭᱟ ᱨᱟᱹᱥᱠᱟᱹ᱾ यही देते हैं, ये खुशी ᱱᱚᱣᱟ ᱠᱟᱱ ᱜᱮᱭᱟ ᱡᱟᱭᱡᱩᱜᱽ ᱡᱤᱭᱚᱱ᱾ यही देते हैं अनंत जीवन। ᱱᱚᱣᱟ ᱠᱟᱱ ᱜᱮᱭᱟ ᱫᱟᱲᱮ᱾ यही देते हैं सामर्थ। ᱱᱚᱣᱟ ᱠᱟᱱ ᱜᱮᱭᱟ ᱨᱩᱠᱷᱤᱭᱟᱹ᱾ यही देते हैं रक्षा। ᱱᱚᱣᱟ ᱠᱟᱱ ᱜᱮᱭᱟ ᱥᱟᱱᱟᱢᱟᱜ ᱫᱚ᱾ यही है जो सब कुछ है। ᱱᱚᱣᱟ ᱠᱷᱚᱱ ᱡᱩᱫᱤ ᱟᱢᱮᱢ ᱯᱷᱟᱨᱟᱠ ᱮᱱ ᱠᱷᱟᱱ, इससे अगर आप अलग हो जाएंगे तो, ᱛᱚᱵᱮ ᱵᱟᱹᱱᱩᱜᱼᱟ ᱤᱥᱚᱨ ᱫᱚ᱾ तो आपके साथ ᱵᱟᱹᱱᱩᱜᱼᱟ ᱟᱢ ᱴᱷᱮᱱ ᱫᱚ ᱵᱟᱧᱪᱟᱣ ᱫᱚ᱾ आपके पास कोई ᱵᱟᱹᱱᱩᱜᱼᱟ ᱟᱢ ᱴᱷᱮᱱ ᱫᱚ ᱡᱟᱭᱡᱩᱜᱽ ᱡᱤᱭᱚᱱ ᱫᱚ᱾ आपके पास कोई अनंत जीवन नहीं है। ᱦᱟᱞᱮᱞᱩᱭᱟ᱾ हालेलुया। ᱱᱚᱣᱟ ᱠᱟᱱ ᱜᱮᱭᱟ ᱤᱥᱚᱨ᱾ यही है परमेश्वर। ᱦᱟᱞᱮᱞᱩᱭᱟ᱾